ᱥᱠᱩᱞ ᱠᱷᱚᱱ ᱠᱚᱞᱮᱡᱽ, ᱠᱚᱞᱮᱡᱽ ᱠᱷᱚᱱ ᱤᱭᱩᱱᱤᱵᱷᱟᱨᱥᱤᱴᱤ, ᱠᱟᱜᱚᱡᱽ ᱥᱟᱠᱟᱢ ᱨᱮ ᱢᱤᱫ ᱴᱤᱰᱟᱹᱜ ᱠᱟᱹᱞᱤ ᱛᱮ ᱰᱤᱜᱽᱨᱤ ᱦᱟᱛᱟᱣ ᱞᱟᱹᱜᱤᱫ ᱛᱮᱵᱚᱱ ᱫᱟᱹᱲ ᱵᱟᱲᱟᱭ ᱠᱟᱱᱟ ᱢᱟᱱᱣᱟ ᱵᱤᱨ ᱛᱚᱦᱚᱫ ᱛᱟᱨᱠᱩ ᱢᱤᱫ ᱜᱚᱢᱠᱮ ᱴᱷᱮᱱ ᱠᱷᱚᱱ ᱟᱨ ᱢᱤᱫ ᱜᱚᱢᱠᱮ ᱴᱷᱮᱱ᱾ ᱴᱤᱭᱩᱥᱚᱱ ᱠᱳᱪᱤᱝ ᱛᱟᱞᱟ ᱨᱮᱜᱮ ᱛᱚᱞ ᱵᱚᱱ ᱛᱟᱦᱮᱱ ᱠᱟᱱᱟ ᱟᱨ ᱵᱚᱱ ᱞᱟᱹᱞᱟᱹᱭ ᱠᱟᱱᱟ, "ᱤᱧ ᱫᱚ ᱟᱹᱠᱤᱞ ᱜᱮᱭᱟᱱᱤᱧ ᱦᱟᱢᱮᱴ ᱡᱚᱝ ᱠᱟᱱᱟ᱾" ᱢᱮᱱᱠᱷᱟᱱ ᱩᱭᱦᱟᱹᱨ ᱢᱮᱥᱮ, ᱥᱮᱫᱟᱭ ᱢᱟ ᱱᱚᱝᱠᱟᱱ ᱯᱩᱛᱷᱤ ᱯᱚᱛᱚᱵ, ᱥᱠᱩᱞ ᱠᱚᱞᱮᱡᱽ ᱦᱚᱸ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ ᱴᱤᱭᱩᱥᱚᱱ ᱠᱳᱪᱤᱝ, ᱛᱟᱦᱮᱸ ᱠᱟᱱᱟ ᱠᱷᱟᱹᱞᱤ ᱨᱮᱭᱟᱲ ᱦᱤᱥᱤᱫ ᱦᱚᱭ ᱟᱨ ᱥᱤᱧ ᱪᱟᱸᱫᱚ ᱟᱨᱥᱟᱞ ᱛᱮ ᱞᱮᱜᱮᱡ ᱞᱮᱜᱮᱡ ᱦᱟᱦᱟᱲᱟᱜ ᱫᱷᱟᱹᱨᱛᱤ ᱯᱩᱨᱤ᱾ ᱮᱱᱛᱮ ᱨᱮᱦᱚᱸ ᱟᱵᱚᱨᱮᱱ ᱦᱟᱯᱲᱟᱢ ᱠᱚᱴᱷᱮᱱ ᱩᱱᱟᱹᱜ ᱜᱮᱭᱟᱱ ᱚᱠᱟᱨᱮ ᱛᱟᱦᱮᱸ ᱠᱟᱱᱟ? ᱪᱤᱠᱟᱹ ᱞᱮᱠᱟ ᱛᱮᱠᱚ ᱵᱟᱲᱟᱭ ᱡᱚᱝ ᱠᱟᱱ ᱛᱟᱦᱮᱱᱟ ᱱᱮᱥ ᱫᱚ ᱟᱠᱟᱞᱟᱭ ᱥᱮ ᱥᱟᱶᱟᱭᱟᱭ? ᱱᱟᱱᱟ ᱦᱩᱱᱟᱹᱨ ᱪᱟᱥ ᱟᱵᱟᱫ ᱨᱮᱱᱟᱜ ᱠᱟᱹᱨᱤᱜᱚᱞ, ᱚᱠᱟ ᱵᱤᱢᱟᱨ ᱨᱮ ᱚᱠᱟ ᱞᱮᱠᱟᱱ ᱴᱨᱤᱴᱢᱮᱱᱴ ᱥᱮ ᱚᱠᱟ ᱨᱟᱱ ᱨᱮᱦᱮᱫ ᱞᱟᱹᱠᱛᱤᱜᱼᱟ? ᱚᱠᱟ ᱞᱮᱠᱟ ᱨᱮᱠᱚ ᱯᱟᱱᱛᱮ ᱡᱚᱝ ᱠᱟᱱ ᱛᱟᱦᱮᱸ ᱤᱯᱤᱞ ᱪᱟᱸᱫᱚ ᱧᱮᱞ ᱠᱟᱛᱮ ᱧᱩᱛ ᱧᱤᱫᱟᱹ ᱵᱤᱨ ᱵᱩᱨᱩ ᱠᱷᱚᱱ ᱩᱰᱩᱠᱚᱜ ᱨᱮᱱᱟᱜ ᱰᱟᱦᱟᱨ? ᱚᱠᱚᱭᱮ ᱰᱤᱡᱟᱭᱤᱱ ᱞᱮᱫᱟ ᱱᱩᱱᱟᱹᱜ ᱱᱟᱯᱟᱭ ᱟᱛᱳ ᱚᱲᱟᱜ ᱨᱮᱱᱟᱜ ᱟᱨᱠᱤᱴᱮᱠᱪᱟᱨ, ᱡᱟᱦᱟᱸ ᱫᱚ ᱵᱟᱢ ᱯᱟᱱᱛᱮ ᱧᱟᱢᱟ ᱯᱩᱛᱷᱤ ᱯᱚᱛᱚᱵ ᱨᱮ, ᱵᱟᱝ ᱠᱚ ᱞᱟᱹᱭ ᱥᱮᱬᱟ ᱟᱢᱟ ᱥᱠᱩᱞ ᱠᱚᱞᱮᱡᱽ ᱨᱮ? ᱚᱱᱟ ᱫᱚ ᱠᱷᱟᱹᱞᱤ ᱡᱷᱟᱨᱱᱟ ᱰᱟᱹᱰᱤ ᱨᱮᱱᱟᱜ ᱨᱤᱞᱟᱹᱢᱟᱞᱟ ᱫᱟᱜ ᱟᱨ ᱦᱤᱥᱤᱫ ᱦᱚᱭ ᱨᱮᱜᱮ ᱩᱠᱩ ᱟᱠᱟᱱ ᱟᱵᱚᱨᱮᱱ ᱦᱟᱯᱲᱟᱢ ᱠᱚᱣᱟᱜ ᱥᱮᱨᱮᱧ ᱨᱟᱦᱟ ᱨᱮ, ᱵᱤᱱᱛᱤ ᱠᱟᱛᱷᱟ ᱛᱟᱞᱟᱨᱮ, ᱠᱩᱫᱩᱢ ᱠᱟᱹᱦᱱᱤ ᱨᱮᱱᱟᱜ ᱜᱟᱵᱟᱱ ᱠᱟᱛᱷᱟ ᱨᱮ᱾ ᱫᱮᱞᱟ ᱛᱟᱦᱞᱮ ᱚᱱᱟ ᱠᱟᱹᱦᱱᱤ ᱜᱮᱵᱚᱱ ᱟᱸᱡᱚᱢ ᱞᱮᱜᱮ ᱱᱚᱣᱟ ᱥᱟᱛᱟᱢ ᱨᱮ᱾ ᱱᱟᱢᱤᱵᱤᱭᱟ ᱨᱮᱱᱟᱜ ᱨᱤᱥᱟᱨᱪ ᱦᱮᱞᱢᱮᱞ ᱨᱮ ᱢᱤᱫ ᱤᱭᱩᱱᱤᱵᱷᱟᱨᱥᱤᱴᱤ ᱥᱤᱱᱴᱨᱚᱯᱤᱠ ᱯᱷᱟᱨᱢᱤᱝ ᱤᱫᱤ ᱠᱟᱛᱮ ᱢᱤᱫ ᱨᱤᱥᱟᱨᱪ ᱯᱮᱯᱟᱨ ᱮ ᱥᱚᱫᱚᱨ ᱞᱮᱫᱟ᱾ ᱚᱱᱟᱨᱮ ᱞᱟᱹᱭ ᱢᱮᱱᱟᱜᱼᱟ ᱟᱵᱚ ᱥᱟᱱᱛᱟᱲ ᱦᱟᱯᱲᱟᱢ ᱠᱚᱣᱟᱜ ᱪᱟᱥ ᱟᱵᱟᱫ ᱨᱮᱱᱟᱜ ᱠᱟᱛᱷᱟ, ᱚᱠᱟ ᱞᱮᱠᱟ ᱠᱟᱛᱮ ᱦᱟᱥᱟ ᱥᱟᱞᱟᱜ ᱥᱟᱹᱜᱟᱹᱭ ᱵᱚᱱ ᱫᱚᱦᱚᱭᱟ, ᱚᱠᱟ ᱞᱮᱠᱟᱛᱮ ᱵᱟᱭᱳᱰᱟᱭᱵᱷᱟᱨᱥᱤᱴᱤ ᱟᱨ ᱮᱴᱢᱚᱥᱯᱷᱤᱭᱟᱨ ᱡᱤᱭᱟᱹᱲ ᱛᱟᱦᱮᱱᱟ᱾ ᱮᱴᱟᱜ ᱠᱚᱴᱷᱮᱱ ᱢᱟ ᱱᱚᱣᱟ ᱫᱚ ᱨᱤᱥᱟᱨᱪ ᱯᱮᱯᱟᱨ ᱠᱟᱱᱟ, ᱢᱮᱱᱠᱷᱟᱱ ᱱᱚᱣᱟ ᱢᱟ ᱟᱵᱚᱨᱮᱱ ᱦᱟᱯᱲᱟᱢ ᱠᱚᱣᱟᱜ ᱡᱤᱭᱚᱱ ᱠᱟᱹᱦᱱᱤ ᱠᱟᱱᱟ᱾ ᱱᱮᱛᱟᱨ ᱡᱟᱦᱟᱸ ᱟᱵᱚᱨᱮᱱ ᱥᱟᱭᱮᱱᱴᱤᱥᱴ ᱠᱚ ᱱᱤᱢ ᱠᱟᱞᱢᱮᱫ ᱞᱮᱠᱟᱱ ᱨᱟᱱ ᱫᱟᱨᱮ ᱠᱚ ᱯᱟᱱᱛᱮ ᱧᱟᱢ ᱟᱠᱟᱫᱟ, ᱚᱱᱟ ᱢᱟ ᱟᱵᱚᱨᱮᱱ ᱦᱟᱯᱲᱟᱢ ᱠᱚᱣᱟᱜ ᱥᱮᱫᱟᱭ ᱯᱷᱟᱨᱢᱟᱥᱤ ᱠᱟᱱᱟ᱾ ᱱᱚᱣᱟ ᱫᱚ ᱟᱵᱚᱣᱟᱜ ᱞᱮ ᱞᱮᱜᱮᱡ ᱦᱚᱲᱢᱚ ᱥᱩᱢᱩᱝ ᱫᱚ ᱵᱟᱭ ᱡᱤᱭᱟᱹᱲ ᱫᱚᱦᱚᱭᱟ, ᱟᱵᱚᱣᱟᱜ ᱵᱤᱭᱚᱞ ᱵᱚᱭᱚᱞ ᱡᱤᱭᱚᱱ ᱨᱮᱱᱟᱜ ᱢᱤᱫ ᱫᱟᱨᱦᱟ ᱠᱟᱱᱟ᱾ ᱵᱟᱴ ᱟᱹᱰᱤ ᱦᱟᱦᱟᱲᱟᱜ ᱜᱮ, ᱡᱚᱠᱷᱚᱱ ᱱᱚᱣᱟ ᱟᱵᱚᱣᱟᱜ ᱜᱮᱭᱟᱱ ᱫᱤᱥᱚᱢ ᱫᱩᱱᱤᱭᱟᱹ ᱨᱮ ᱪᱟᱨᱪᱟᱜ ᱠᱟᱱᱟ, ᱟᱵᱚ ᱴᱷᱮᱱ ᱫᱚ ᱧᱩᱛ ᱧᱤᱫᱟᱹ ᱢᱟᱨᱥᱟᱞ ᱞᱟᱹᱜᱤᱫ ᱵᱟᱹᱛᱤ ᱵᱟᱹᱱᱩᱜᱼᱟ, ᱠᱞᱤᱱᱤᱠ ᱵᱟᱹᱱᱩᱜᱼᱟ, ᱜᱮᱭᱟᱱ ᱪᱟᱨᱪᱟᱣ ᱞᱟᱹᱜᱤᱫ ᱥᱠᱩᱞ ᱦᱚᱸ ᱵᱟᱹᱱᱩᱜᱼᱟ᱾ ᱧᱮᱞᱚᱜᱚᱜ ᱠᱟᱱᱟ 60% ᱠᱷᱚᱱ ᱦᱚᱸ ᱡᱟᱹᱥᱛᱤ ᱥᱟᱱᱛᱟᱲ ᱚᱲᱟᱜ ᱫᱚ ᱧᱩᱛ ᱜᱮᱭᱟ᱾ ᱠᱟᱜᱚᱡᱽ ᱥᱟᱠᱟᱢ ᱨᱮᱜᱮ ᱟᱵᱚ ᱫᱚ ᱪᱟᱥ ᱟᱵᱟᱫ ᱨᱮᱱ ᱢᱩᱨᱩᱠ ᱦᱚᱲ, ᱢᱮᱱᱠᱷᱟᱱ ᱫᱷᱟᱹᱨᱛᱤ ᱨᱮᱫᱚ ᱚᱠᱟᱨᱮ? ᱢᱤᱫ ᱵᱤᱛᱟᱹ ᱞᱟᱡ ᱞᱟᱹᱜᱤᱫ ᱛᱮᱦᱚᱸ ᱞᱟᱹᱲᱦᱟᱹᱭ ᱠᱟᱛᱮ ᱡᱤᱭᱚᱱ ᱠᱷᱟᱸᱰᱟᱣ ᱦᱩᱭᱩᱜ ᱠᱟᱱ ᱛᱟᱵᱚᱱᱟ᱾ ᱟᱵᱚ ᱥᱟᱱᱛᱟᱲ ᱫᱚ ᱫᱷᱟᱹᱨᱛᱤ ᱨᱮᱱᱟᱜ ᱨᱮᱭᱟᱲ ᱨᱟᱵᱟᱝ, ᱥᱤᱛᱩᱝ ᱞᱚᱞᱚ, ᱦᱚᱭ ᱦᱤᱸᱥᱤᱫ ᱠᱚ ᱴᱮᱠᱟᱣ ᱫᱟᱨᱟᱢ ᱨᱮᱱᱟᱜ ᱫᱟᱲᱮ ᱢᱮᱱᱟᱜ ᱛᱟᱵᱚᱱᱟ᱾ ᱚᱱᱟ ᱠᱚ ᱧᱮᱞ ᱡᱚᱝ ᱠᱟᱛᱮ ᱪᱟᱥ ᱟᱵᱟᱫ ᱵᱚᱱ ᱟᱨᱡᱟᱣ ᱫᱟᱲᱮᱭᱟᱜᱼᱟ᱾ ᱢᱮᱱᱠᱷᱟᱱ ᱟᱵᱚ ᱠᱮᱴᱮᱡ ᱩᱭᱦᱟᱹᱨ ᱨᱮᱱᱟᱜ ᱥᱮᱪᱮᱫ ᱟᱱᱟᱴ, ᱚᱛ ᱦᱟᱥᱟ ᱟᱫᱚᱜ ᱨᱮᱱᱟᱜ ᱵᱚᱛᱚᱨ ᱟᱨ ᱵᱟᱡᱟᱨ ᱦᱟᱴ ᱨᱮ ᱫᱩᱲᱩᱵ ᱨᱮᱱᱟᱜ ᱫᱟᱲᱮ ᱵᱟᱹᱱᱩᱜᱼᱟ, ᱡᱟᱦᱟᱸ ᱠᱷᱟᱹᱛᱤᱨ ᱛᱮ ᱟᱵᱚ ᱪᱟᱥ ᱟᱨᱡᱟᱣ ᱠᱟᱛᱮ ᱨᱮᱦᱚᱸ ᱟᱹᱰᱤᱴᱟᱜ ᱵᱚᱱ ᱟᱠᱚᱴᱚᱜ ᱠᱟᱱᱟ᱾ ᱡᱮᱜᱮᱛ ᱡᱟᱠᱟᱛ ᱨᱮᱫᱚ ᱟᱵᱚᱣᱟᱜ ᱠᱟᱛᱷᱟ ᱪᱟᱨᱪᱟᱜ ᱠᱟᱱᱟ, ᱢᱮᱱᱠᱷᱟᱱ ᱟᱵᱚᱣᱟᱜ ᱫᱤᱥᱚᱢ ᱨᱮᱫᱚ ᱠᱤᱛᱟᱹ ᱯᱟᱹᱴᱭᱟᱹ ᱥᱩᱢᱩᱝ ᱫᱩᱲᱩᱵ ᱴᱷᱟᱶ ᱥᱮ ᱢᱟᱹᱱ ᱢᱟᱹᱪᱤ ᱵᱟᱹᱱᱩᱜ ᱛᱟᱵᱚᱱᱟ᱾ ᱵᱤᱞᱟᱹᱛ ᱫᱤᱥᱚᱢ ᱠᱷᱚᱱ ᱟᱵᱚᱣᱟᱜ ᱡᱤᱭᱚᱱ ᱠᱟᱹᱦᱱᱤ ᱠᱷᱚᱱ ᱟᱹᱠᱤᱞ ᱜᱮᱭᱟᱱ ᱠᱚ ᱛᱩᱢᱟᱹᱞᱟ, ᱩᱱ ᱫᱚ ᱠᱷᱟᱹᱞᱤ ᱟᱵᱚᱣᱟᱜ ᱧᱩᱛᱩᱢ ᱥᱩᱢᱩᱝ ᱜᱮ ᱠᱷᱚᱫᱟ ᱛᱟᱦᱮᱱ ᱠᱟᱱᱟ᱾ ᱟᱫᱚ ᱱᱚᱝᱠᱟ ᱫᱚ ᱵᱟᱝ, ᱱᱚᱣᱟ ᱠᱚ ᱛᱷᱤᱨ ᱦᱩᱭᱩᱜ ᱛᱟᱵᱚᱱᱟ᱾ ᱫᱤᱥᱚᱢ ᱨᱮ ᱟᱵᱚᱛᱮ ᱟᱵᱚᱣᱟᱜ ᱜᱮᱭᱟᱱ ᱠᱚ ᱥᱟᱢᱟᱝ ᱠᱟᱛᱮ ᱱᱟᱣᱟᱛᱮ ᱩᱯᱨᱩᱢ ᱵᱚᱱ ᱥᱚᱫᱚᱨᱟ, ᱟᱹᱭᱫᱟᱹᱨ ᱵᱚᱱ ᱦᱟᱢᱮᱴᱟ᱾ ᱢᱚᱱᱮᱨᱮ ᱢᱤᱫᱴᱟᱝ ᱠᱩᱠᱢᱩ ᱫᱚ ᱛᱚᱸᱜᱮ ᱜᱮᱭᱟ ᱡᱮ ᱱᱟᱣᱟᱛᱮ ᱥᱟᱶᱛᱟ ᱥᱟᱜᱮᱱᱚᱜ ᱢᱟ, ᱟᱵᱚᱨᱮᱱ ᱱᱟᱣᱟ ᱡᱩᱣᱟᱹᱱ ᱯᱟᱹᱴᱷᱩᱣᱟᱹ ᱠᱚ ᱥᱟᱬᱮᱥᱤᱭᱟᱹ ᱠᱚ ᱥᱟᱞᱟᱜ ᱫᱩᱯᱲᱩᱵ ᱠᱟᱛᱮ ᱱᱟᱣᱟ ᱟᱹᱨᱤ ᱠᱚ ᱛᱚᱞ ᱢᱟ᱾ ᱱᱚᱣᱟ ᱫᱚ ᱠᱷᱟᱹᱞᱤ ᱟᱨᱡᱟᱣ ᱥᱩᱢᱩᱝ ᱫᱚ ᱵᱟᱝ, ᱱᱚᱣᱟᱛᱮ ᱥᱚᱥᱱᱚᱜ ᱥᱟᱡᱟᱣ ᱨᱟᱠᱟᱵ ᱞᱟᱹᱜᱤᱫ ᱠᱷᱚᱸᱫᱽᱨᱚᱝ ᱠᱟᱛᱮ ᱥᱟᱶᱦᱮᱫ ᱩᱛᱱᱟᱹᱣ ᱨᱟᱠᱟᱵ ᱠᱟᱛᱮ ᱵᱤᱜᱽᱜᱟᱱ ᱥᱚᱢᱢᱚᱛᱚ ᱞᱮᱠᱟᱛᱮ ᱠᱷᱚᱫᱟᱜ ᱢᱟ ᱟᱨ ᱴᱮᱠᱟᱣ ᱫᱟᱨᱟᱢ ᱥᱟᱶᱛᱮ ᱦᱟᱨᱟᱵᱩᱨᱩ ᱞᱟᱹᱜᱤᱫ ᱠᱮᱴᱮᱡ ᱟᱹᱨᱤ ᱛᱚᱞᱚᱜ ᱢᱟ᱾ ᱱᱤᱛᱚᱜ ᱟᱵᱚ ᱟᱹᱠᱤᱞ ᱜᱮᱭᱟᱱ ᱨᱮᱱᱟᱜ ᱢᱩᱨᱟᱹᱭ ᱵᱟᱸᱫᱤ ᱨᱮ ᱢᱮᱱᱟᱜ ᱵᱚᱱᱟ᱾ ᱱᱮᱛᱟᱨ ᱫᱩᱱᱤᱭᱟᱹ ᱠᱞᱤᱱ ᱠᱞᱟᱭᱢᱮᱴ, ᱱᱟᱯᱟᱭ ᱪᱟᱥ ᱟᱵᱟᱫ, ᱦᱟᱹᱨᱭᱟᱹᱲ ᱠᱮᱴᱮᱡ ᱦᱚᱲᱢᱚ ᱯᱟᱸᱡᱟ ᱡᱚᱝ ᱠᱟᱱᱟᱭ᱾ ᱱᱚᱣᱟ ᱠᱚᱫᱚ ᱥᱟᱱᱟᱢᱟᱜ ᱜᱮ ᱟᱵᱚᱣᱟᱜ ᱛᱤ ᱛᱮᱜᱮ ᱛᱮᱭᱟᱨ ᱨᱮᱱᱟᱜ ᱰᱟᱦᱟᱨ ᱠᱟᱱᱟ᱾ ᱟᱵᱚ ᱟᱭᱢᱟ ᱞᱮᱠᱟᱱ ᱜᱚᱲᱚ ᱞᱟᱹᱠᱛᱤ ᱠᱟᱱ ᱛᱟᱵᱚᱱᱟ, ᱡᱮᱞᱮᱠᱟ ᱪᱟᱥᱵᱟᱥ ᱞᱟᱹᱜᱤᱫ ᱠᱨᱤᱥᱤ ᱞᱳᱱ, ᱥᱮᱪᱮᱫᱚᱜ ᱞᱟᱹᱜᱤᱫ ᱮᱡᱩᱠᱮᱥᱚᱱ ᱞᱳᱱ ᱮᱢᱟᱱ ᱠᱚ᱾ ᱟᱨ ᱵᱚᱱ ᱫᱤᱥᱟᱹᱭ ᱢᱟ, ᱟᱵᱚᱣᱟᱜ ᱠᱟᱹᱦᱱᱤ ᱫᱚ ᱟᱵᱚ ᱛᱮᱜᱮ ᱥᱟᱡᱟᱣ ᱞᱟᱜᱟᱣ ᱵᱚᱱᱟ᱾ ᱟᱵᱚᱣᱟᱜ ᱟᱹᱭᱫᱟᱹᱨ ᱵᱟᱨᱮᱛᱮ ᱵᱟᱲᱟᱭ ᱞᱟᱹᱠᱛᱤ ᱠᱟᱱ ᱛᱟᱵᱚᱱᱟ᱾ ᱵᱷᱟᱨᱚᱛ ᱫᱤᱥᱚᱢ ᱨᱮᱱᱟᱜ ᱯᱮᱴᱮᱱᱴ ᱮᱠᱴ 64, ᱡᱤᱵᱽ ᱵᱳᱭᱪᱤᱛᱨᱚ ᱟᱭᱤᱱ, ᱴᱨᱮᱰᱤᱥᱚᱱᱟᱞ ᱱᱚᱞᱮᱡᱽ ᱰᱚᱠᱮᱴᱤᱝ ᱥᱤᱥᱴᱮᱢ ᱠᱚ ᱵᱟᱨᱮᱛᱮ ᱵᱟᱲᱟᱭ ᱞᱟᱹᱠᱛᱤ ᱠᱟᱱ ᱛᱟᱵᱚᱱᱟ᱾ ᱱᱚᱣᱟ ᱠᱚᱫᱚ ᱠᱷᱟᱹᱞᱤ ᱟᱹᱨᱤ ᱫᱚ ᱵᱟᱝ ᱠᱟᱱᱟ, ᱱᱚᱣᱟ ᱠᱟᱱᱟ ᱟᱵᱚᱣᱟᱜ ᱞᱟᱦᱟᱱᱛᱤ ᱨᱮᱱᱟᱜ ᱦᱚᱨ ᱰᱟᱦᱟᱨ, ᱟᱵᱚᱣᱟᱜ ᱫᱟᱲᱮ᱾ ᱱᱚᱣᱟ ᱠᱚ ᱤᱛᱩᱱ ᱟᱠᱷᱲᱟ, ᱟᱛᱳ ᱠᱩᱞᱦᱤ ᱫᱩᱲᱩᱵ ᱨᱮ ᱟᱨ ᱥᱳᱥᱟᱞ ᱢᱤᱰᱤᱭᱟ ᱠᱚ ᱛᱟᱞᱟᱛᱮ ᱫᱤᱥᱚᱢ ᱨᱮᱱ ᱦᱚᱲ ᱠᱚᱴᱷᱮᱱ ᱪᱟᱨᱪᱟᱣ ᱥᱚᱫᱚᱨ ᱦᱩᱭᱩᱜ ᱛᱟᱵᱚᱱᱟ᱾ ᱱᱚᱝᱠᱟ ᱠᱟᱛᱮ ᱟᱵᱚᱣᱟᱜ ᱥᱟᱱᱛᱟᱲ ᱟᱹᱠᱤᱞ ᱜᱮᱭᱟᱱ ᱪᱮᱛᱟᱱ ᱨᱮᱱᱟᱜ ᱠᱷᱚᱫᱟ ᱴᱤᱠᱟᱹ ᱞᱟᱴᱷᱟᱜ ᱠᱟᱱᱟ᱾ ᱱᱚᱣᱟᱛᱮ ᱟᱵᱚᱣᱟᱜ ᱞᱟᱠᱪᱟᱨ ᱥᱩᱢᱩᱝ ᱫᱚ ᱵᱟᱵᱚᱱ ᱵᱟᱧᱪᱟᱣ ᱮᱫᱟ, ᱢᱟᱨᱟᱝ ᱮᱫᱟ ᱵᱚᱱ ᱟᱵᱚᱣᱟᱜ ᱟᱨᱡᱟᱣ ᱢᱩᱨᱟᱹᱭ ᱵᱟᱸᱫᱤ᱾ ᱟᱨ ᱱᱚᱝᱠᱟ ᱠᱟᱛᱮ ᱜᱮ ᱢᱤᱫ ᱫᱤᱱ ᱦᱤᱞᱳᱜ ᱟᱵᱚ ᱱᱟᱣᱟ ᱵᱤᱡᱽᱱᱮᱥ ᱰᱟᱦᱟᱨ ᱵᱚᱱ ᱛᱮᱭᱟᱨ ᱫᱟᱲᱮᱭᱟᱜᱼᱟ᱾ ᱟᱵᱚᱣᱟᱜ ᱞᱟᱠᱪᱟᱨ, ᱡᱟᱦᱮᱨ ᱜᱟᱲ, ᱵᱟᱦᱟ, ᱥᱚᱦᱨᱟᱭ, ᱠᱟᱨᱟᱢ, ᱱᱚᱣᱟ ᱫᱚ ᱠᱷᱟᱹᱞᱤ ᱦᱚᱲ ᱠᱟᱹᱦᱱᱤ ᱫᱚ ᱵᱟᱝ ᱠᱟᱱᱟ, ᱟᱵᱚᱣᱟᱜ ᱡᱤᱭᱚᱱ ᱠᱟᱱᱟ᱾ ᱞᱟᱭᱚᱝ ᱨᱮᱱᱟᱜ ᱦᱤᱸᱥᱤᱫ ᱦᱚᱭ ᱥᱟᱞᱟᱜ ᱢᱮᱥᱟ ᱠᱟᱛᱮ ᱵᱚᱱ ᱮᱱᱮᱡ ᱥᱮᱨᱮᱧᱟ ᱟᱨ ᱞᱟᱭᱚᱝ ᱦᱟᱹᱨᱭᱟᱹᱲ ᱜᱮᱵᱚᱱ ᱡᱤᱭᱟᱹᱲ ᱫᱚᱦᱚᱭᱟ᱾ ᱫᱷᱩᱲᱤ ᱦᱟᱥᱟ ᱨᱮ ᱪᱟᱥ ᱟᱵᱟᱫ ᱵᱚᱱ ᱟᱨᱡᱟᱣᱟ ᱟᱨ ᱫᱷᱩᱲᱤ ᱫᱷᱟᱹᱨᱛᱤ ᱢᱟᱹᱱ ᱮᱢ ᱞᱟᱹᱜᱤᱫ ᱛᱮ ᱠᱟᱨᱟᱢ ᱵᱚᱱ ᱵᱚᱸᱜᱟ ᱵᱩᱨᱩᱭᱮᱫᱟ᱾ ᱱᱤᱛᱚᱜ ᱚᱞᱪᱤᱠᱤ 100 ᱥᱮᱨᱢᱟ ᱯᱩᱨᱟᱹᱜ ᱠᱟᱱᱟ, ᱚᱱᱟ ᱵᱮᱥ ᱥᱟᱺᱦᱤᱡ ᱪᱟᱨᱪᱟᱣ ᱠᱟᱛᱮ ᱵᱚᱱ ᱯᱟᱥᱱᱟᱣ ᱢᱟ᱾ ᱟᱯᱱᱟᱨᱟᱜ ᱪᱤᱠᱤ ᱛᱮ ᱟᱜᱟᱢ ᱩᱭᱦᱟᱹᱨ ᱵᱚᱱ ᱚᱞᱟ᱾ ᱦᱩᱰᱤᱧ ᱵᱟᱹᱵᱩ ᱢᱟᱹᱭ ᱛᱟᱠᱚ ᱠᱚᱴᱷᱮᱱ ᱤᱧᱟᱹᱜ ᱢᱤᱫᱴᱟᱝ ᱟᱨᱫᱟᱥ, ᱱᱤᱛᱚᱜ ᱫᱚ ᱟᱯᱮᱭᱟᱜ ᱫᱟᱣ ᱠᱟᱱᱟ᱾ ᱪᱟᱥ ᱟᱵᱟᱫ ᱨᱮ ᱩᱛᱱᱟᱹᱣ ᱵᱚᱱ ᱟᱹᱜᱩᱭᱟ, ᱨᱟᱱ ᱨᱮᱦᱮᱫ ᱪᱮᱛᱟᱱ ᱱᱟᱯᱟᱭ ᱥᱴᱟᱨᱴᱟᱯ ᱵᱚᱱ ᱵᱮᱨᱮᱫᱟ, ᱡᱤᱭᱚᱱ ᱨᱮ ᱴᱮᱠᱱᱳᱞᱚᱡᱤ ᱵᱮᱣᱦᱟᱨ ᱠᱟᱛᱮ ᱞᱟᱦᱟᱱᱛᱤ ᱨᱮᱱᱟᱜ ᱪᱤᱨ ᱵᱚᱱ ᱦᱤᱯᱤᱲᱟ, ᱫᱤᱥᱚᱢ ᱨᱮᱱᱟᱜ ᱟᱹᱨᱤ ᱵᱟᱲᱟᱭ ᱠᱟᱛᱮ ᱚᱛ ᱦᱟᱥᱟ ᱵᱤᱨ ᱵᱩᱨᱩ ᱨᱮ ᱟᱹᱭᱫᱟᱹᱨ ᱵᱚᱱ ᱫᱚᱦᱚᱭᱟ᱾ ᱠᱟᱛᱷᱟ ᱠᱟᱛᱷᱟ ᱨᱮᱵᱚᱱ ᱞᱟᱹᱭ ᱠᱮᱭᱟ, ᱫᱮᱥ ᱵᱤᱫᱮᱥ ᱜᱚᱴᱟ ᱫᱟᱬᱟᱱ ᱢᱮ, ᱡᱟᱱᱟᱢ ᱫᱤᱥᱚᱢ ᱫᱚ ᱦᱤᱨᱤ ᱛᱚᱨᱟᱭ ᱢᱮ᱾ ᱫᱤᱥᱟᱹᱭ ᱢᱟᱵᱚᱱ ᱞᱩᱜᱩᱵᱩᱨᱩ, ᱟᱭᱚᱫᱤᱭᱟᱹ, ᱞᱚᱼᱵᱤᱨ, ᱱᱚᱣᱟ ᱠᱚᱫᱚ ᱚᱛ ᱦᱟᱥᱟ ᱥᱩᱢᱩᱝ ᱫᱚ ᱵᱟᱝ ᱠᱟᱱᱟ, ᱟᱵᱚ ᱥᱟᱱᱛᱟᱲᱟᱜ ᱩᱯᱨᱩᱢ ᱠᱟᱱᱟ᱾ ᱱᱤᱛᱚᱜ ᱟᱵᱚᱣᱟᱜ ᱞᱟᱠᱪᱟᱨ ᱜᱮᱭᱟᱱ ᱠᱷᱚᱫᱟ ᱫᱚᱦᱚ ᱠᱟᱜ ᱞᱟᱹᱜᱤᱫ ᱫᱚ ᱵᱟᱝ, ᱫᱤᱥᱚᱢ ᱨᱮ ᱯᱟᱥᱱᱟᱣ ᱨᱮᱱᱟᱜ ᱚᱠᱛᱚ ᱥᱮᱴᱮᱨ ᱟᱠᱟᱱᱟ᱾ ᱱᱚᱣᱟ ᱫᱷᱟᱹᱨᱛᱤ ᱟᱵᱚ ᱥᱮᱫ ᱠᱚᱭᱚᱜ ᱠᱟᱛᱮ ᱢᱮᱱᱟᱭᱟ᱾ ᱟᱵᱚᱣᱟᱜ ᱞᱟᱹᱠᱛᱤ ᱠᱟᱱᱟ ᱜᱚᱲᱚ᱾ ᱫᱮᱞᱟ ᱢᱤᱫ ᱛᱮ ᱫᱟᱹᱵᱤ ᱵᱚᱱ ᱫᱚᱦᱚᱭᱟ ᱟᱨ ᱫᱤᱥᱚᱢ ᱫᱩᱱᱤᱭᱟᱹ ᱨᱮ ᱟᱵᱚᱣᱟᱜ ᱠᱟᱛᱷᱟ ᱯᱟᱥᱱᱟᱣ ᱠᱟᱛᱮ ᱟᱨᱦᱚᱸ ᱱᱟᱣᱟ ᱛᱮ ᱫᱷᱟᱹᱨᱛᱤ ᱵᱚᱱ ᱥᱟᱡᱟᱣ ᱨᱩᱣᱟᱹᱲᱟ᱾ ᱡᱚᱦᱟᱨ᱾